ᱡᱚᱦᱟᱨ ᱜᱮ ᱥᱟᱱᱟᱢ ᱠᱚ, ᱵᱚᱭᱦᱟ ᱠᱚ, ᱢᱤᱥᱤ ᱠᱚ, ᱫᱟᱫᱟ ᱠᱚ, ᱦᱤᱞᱤ ᱠᱚ, ᱫᱟᱹᱭ ᱠᱚ, ᱛᱮᱧᱟᱝ ᱠᱚ᱾ ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱜ ᱤᱧ ᱱᱟᱯᱟᱭ ᱨᱮᱯᱮ ᱛᱟᱦᱮᱸ ᱠᱚᱜᱼᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱟᱞᱮ ᱫᱚ ᱥᱮᱛᱟᱜ ᱠᱷᱚᱱ ᱵᱟᱜᱟᱱ ᱰᱤᱭᱩᱴᱤ ᱨᱮᱜᱮ ᱢᱮᱱᱟᱜ ᱞᱮᱭᱟ ᱛᱟᱵᱚ᱾ ᱚᱲᱟᱜ ᱨᱮᱭᱟᱜ ᱰᱤᱭᱩᱴᱤ ᱠᱚ ᱪᱟᱵᱟ ᱠᱟᱛᱮᱱ ᱥᱤᱫᱷᱟᱹ ᱵᱟᱜᱟᱱ ᱰᱤᱭᱩᱴᱤ᱾ ᱛᱮᱦᱮᱧ ᱢᱟ ᱱᱟᱦᱟᱜ ᱥᱳᱢᱵᱟᱨ ᱠᱟᱱᱟ, ᱥᱚᱨᱜᱚᱰᱟ ᱦᱟᱴ, ᱛᱚ ᱚᱱᱟ ᱠᱷᱟᱹᱛᱤᱨ ᱜᱮ ᱨᱮᱰᱤ ᱦᱩᱭᱩᱜ ᱠᱟᱱᱟ ᱱᱤᱛᱚᱝ ᱨᱮ᱾ ᱟᱨ ᱵᱮᱸᱜᱟᱲ ᱫᱚ ᱯᱷᱟᱭᱱᱟᱞᱤ ᱜᱚᱫ ᱦᱩᱭ ᱠᱮᱜᱼᱟ ᱞᱤᱧ ᱱᱟᱦᱟᱜ, ᱚᱱᱟ ᱫᱚ ᱵᱟᱹᱧ ᱫᱮᱠᱷᱟᱣᱟᱫ ᱯᱮᱭᱟ ᱱᱟᱦᱟᱜ᱾ ᱟᱨ ᱱᱤᱛᱚᱝ ᱫᱚ ᱵᱤᱞᱟᱹᱛᱤ ᱞᱤᱧ ᱜᱚᱫᱮᱜᱼᱟ, ᱠᱚᱢ ᱫᱷᱟᱨᱟ ᱞᱤᱧ ᱤᱫᱤ ᱛᱚᱨᱟᱭᱟ, ᱵᱩᱦᱱᱤ ᱦᱩᱭᱩᱜᱼᱟ ᱵᱟᱪᱮ ᱜᱚ? ᱵᱩᱦᱱᱤ ᱧᱚᱜᱟᱞᱤᱧ ᱛᱮᱦᱮᱧ ᱫᱚ᱾ ᱟᱨ ᱱᱚᱰᱮᱱᱟᱜ ᱵᱤᱞᱟᱹᱛᱤ ᱛᱟᱵᱚ ᱱᱟᱹᱲᱤ ᱵᱤᱞᱟᱹᱛᱤ ᱪᱮᱫ ᱞᱮᱠᱟ ᱡᱷᱟᱴᱟ ᱵᱮᱥᱛᱮ ᱵᱟᱞᱮ ᱫᱟᱲᱮᱭᱟᱫᱟ, ᱠᱷᱟᱹᱞᱤ ᱦᱟᱱᱛᱮ ᱱᱟᱛᱮ ᱵᱷᱤᱸᱫᱟᱹᱲ ᱮᱱᱟ ᱵᱩᱞ ᱦᱚᱲ ᱞᱮᱠᱟ, ᱟᱨ ᱚᱱᱟ ᱚᱛ ᱠᱚᱨᱮ ᱜᱮ ᱡᱚᱭᱮᱱᱟ᱾ ᱪᱮ ᱵᱟᱝ, ᱦᱮᱞᱳ ᱧᱚᱜ ᱢᱮ ᱫᱩᱞᱟᱹᱲ, ᱢᱮᱱ ᱢᱮ ᱢᱚᱪᱟ ᱛᱮ ᱦᱮᱞᱳ ᱚᱱᱠᱟᱭ ᱢᱮ᱾ ᱦᱟᱭ᱾ ᱡᱚᱦᱟᱨ ᱜᱮ᱾ ᱡᱚᱦᱟᱨ ᱜᱮ᱾ ᱦᱮᱸ᱾ ᱟᱨ ᱱᱚᱜᱼᱚᱭ ᱱᱚᱝᱠᱟ ᱛᱟᱵᱚ ᱡᱚᱢᱮᱜᱼᱟ ᱠᱚ ᱥᱮ, ᱚᱱᱟᱛᱮ ᱟᱹᱲᱤᱥ ᱵᱩᱡᱷᱟᱹᱜ ᱠᱟᱱᱟ᱾ ᱢᱤᱴᱩ ᱠᱚ ᱡᱚᱢᱮᱜᱼᱟ ᱪᱮ ᱪᱤᱞᱤ ᱪᱮᱬᱮ ᱠᱚ ᱡᱚᱢᱮᱜᱼᱟ᱾ ᱟᱨ ᱢᱤᱫ ᱠᱷᱟᱹᱧᱪᱤ ᱜᱟᱱ ᱦᱩᱭᱩᱜ ᱛᱟᱞᱟᱝᱟ ᱥᱮ ᱜᱚ ᱵᱟᱝ? ᱵᱟᱭ ᱦᱩᱭᱩᱜᱼᱟ᱾ ᱚᱱᱟᱜᱮ ᱱᱤᱛᱚᱜ ᱛᱟᱵᱚᱱ ᱟᱹᱰᱤ ᱥᱟᱥᱛᱟᱜ ᱠᱟᱱᱟ, ᱚᱱᱟᱛᱮ ᱞᱚᱥ ᱜᱮᱭᱟ᱾ ᱵᱤᱞᱟᱹᱛᱤ ᱠᱤᱞᱳ ᱚᱠᱟᱨᱮ 10 ᱴᱟᱠᱟ, 15 ᱴᱟᱠᱟ, 20 ᱴᱟᱠᱟ ᱚᱱᱠᱟ ᱜᱮ ᱪᱟᱹᱞᱩᱜ ᱠᱟᱱᱟ᱾ ᱟᱨ ᱵᱮᱸᱜᱟᱲ ᱢᱟ 10 ᱴᱟᱠᱟ, 15 ᱴᱟᱠᱟ ᱛᱮᱦᱚᱸ ᱴᱮᱨᱟ ᱛᱮᱦᱚᱸ ᱵᱟᱠᱚ ᱠᱚᱭᱚᱜᱮᱜᱼᱟ ᱛᱟᱵᱚ᱾ ᱚᱱᱠᱟ ᱢᱟᱱᱫᱟ ᱚᱵᱚᱥᱛᱟ ᱨᱮ ᱪᱟᱹᱞᱩ ᱟᱠᱟᱱᱟ᱾ ᱱᱚᱜᱼᱚ ᱱᱚᱝᱠᱟ ᱪᱮᱨᱦᱟ ᱜᱮᱠᱚ ᱡᱚ ᱟᱠᱟᱱᱟ ᱡᱚ ᱫᱚ᱾ ᱱᱩᱠᱩ ᱡᱩᱫᱤ ᱫᱷᱤᱱᱟᱹᱝ ᱫᱷᱟᱹᱨᱤᱡ ᱮᱢ ᱫᱚᱦᱚ ᱠᱚᱣᱟ, ᱫᱷᱤᱱᱟᱹᱝ ᱛᱮ ᱡᱚᱛᱚ ᱠᱚ ᱴᱷᱚᱴᱨᱟᱣ ᱠᱟᱠᱚᱣᱟ ᱪᱮᱬᱮ ᱠᱚ᱾ ᱚᱱᱟᱛᱮ ᱛᱮᱦᱮᱧ ᱫᱚ ᱠᱤᱪᱷᱤ ᱜᱟᱱ ᱤᱫᱤ ᱦᱩᱭᱩᱜ ᱠᱟᱱᱟ᱾ ᱟᱨ ᱦᱟᱸᱰᱮ ᱦᱚᱸ ᱠᱤᱪᱷᱤ ᱜᱟᱱ ᱠᱚ ᱵᱤᱞᱤ ᱟᱠᱟᱱᱟ᱾ ᱮᱦᱮ᱾ ᱟᱨ ᱱᱚᱰᱮ ᱛᱟᱵᱚᱱ ᱦᱟᱸᱜ ᱪᱮᱫ ᱦᱟᱸᱜ ᱨᱚᱦᱚᱭ ᱦᱩᱭᱩᱜᱼᱟ, ᱟᱯᱮ ᱠᱟᱹᱡ ᱞᱟᱹᱭ ᱧᱚᱜ ᱟᱹᱞᱤᱧ ᱯᱮ ᱛᱟᱵᱚᱱ, ᱱᱤᱛᱚᱝ ᱪᱮᱫ ᱠᱚ ᱨᱚᱦᱚᱭ ᱞᱮᱠᱷᱟᱱ ᱱᱟᱯᱟᱭᱚᱜᱼᱟ? ᱚᱱᱟ ᱫᱚ ᱱᱚᱜᱼᱚᱭ ᱱᱚᱣᱟ ᱡᱟᱦᱟᱸ ᱯᱷᱟᱸᱠᱟ ᱢᱮᱱᱟᱜᱼᱟ, ᱚᱸᱰᱮ ᱵᱚ ᱯᱷᱤᱞᱟᱯᱟ᱾ ᱞᱟᱞ ᱞᱟᱞ ᱴᱚᱢᱟᱴᱳ᱾ ᱞᱟᱞ ᱞᱟᱞ ᱴᱚᱢᱟᱴᱳ᱾ ᱜᱚᱫ ᱪᱟᱹᱞᱩ ᱟᱠᱟᱱᱟ ᱛᱟᱵᱚᱱ᱾ ᱫᱮᱥᱤ ᱵᱤᱞᱟᱹᱛᱤ᱾ ᱯᱩᱨᱟᱹ ᱫᱮᱥᱤ᱾ ᱩᱱᱤ ᱫᱚ ᱱᱟᱜ ᱩᱛᱩᱭᱟ ᱵᱚ ᱪᱟᱞᱟᱣ ᱠᱟᱛᱮᱫ᱾ ᱵᱟᱪᱷᱟᱣ ᱠᱚ ᱛᱟᱞᱟᱝ᱾ ᱟᱫᱚ ᱵᱟᱞᱟᱝ ᱵᱟᱪᱷᱟᱣ ᱠᱚᱣᱟ, ᱠᱚᱢ ᱫᱷᱟᱨᱟ ᱜᱮᱫᱚ ᱵᱟᱪᱷᱟᱣ ᱜᱟᱱᱚᱜ ᱜᱮᱭᱟ᱾ ᱦᱟᱯᱮ᱾ ᱫᱤᱱ ᱯᱚᱨᱮ ᱟᱨᱟᱜ ᱥᱟᱹᱲᱤ ᱵᱟᱸᱫᱮ ᱦᱩᱭᱩᱜ ᱠᱟᱱᱟ᱾ ᱤᱧᱟᱹᱜ ᱫᱚ ᱛᱟᱵᱚ ᱟᱨᱟᱜᱟᱜ ᱥᱟᱹᱲᱤ ᱜᱮ ᱵᱟᱹᱪᱩᱜᱼᱟ᱾ ᱱᱚᱣᱟ ᱫᱚ ᱟᱭᱳᱣᱟᱜ ᱠᱟᱱᱟ, ᱟᱹᱰᱤ ᱥᱮᱫᱟᱭ ᱨᱮᱭᱟᱜ ᱥᱟᱹᱲᱤ᱾ ᱧᱟᱢ ᱚᱰᱚᱠ ᱠᱮᱜᱼᱟᱹᱧ ᱛᱟᱭ ᱵᱟᱠᱥᱟ ᱠᱷᱚᱱ ᱟᱨ ᱦᱚᱨᱚᱜ ᱦᱩᱭᱱᱟ᱾ ᱟᱹᱰᱤ ᱡᱳᱨᱤᱧ ᱠᱩᱥᱤᱭᱟᱜᱼᱟ᱾ ᱟᱫᱚ ᱟᱨᱟᱜ ᱥᱟᱹᱲᱤ ᱠᱤᱨᱤᱧ ᱡᱚᱦᱚᱜ ᱫᱚ ᱵᱟᱭ ᱥᱟᱱᱟᱧᱟ, ᱦᱚᱨᱚᱜ ᱥᱟᱱᱟᱧᱟ, ᱚᱱᱟ ᱫᱚ ᱛᱟᱹᱧ ᱤᱫᱤ ᱡᱚᱝ᱾ ᱵᱟᱨᱭᱟ ᱢᱤᱥᱛᱨᱤ ᱠᱚ ᱪᱷᱩᱴᱟᱹᱣ ᱠᱟᱱᱟ ᱱᱤᱛᱚᱝ᱾ ᱵᱮᱪᱟᱨᱟ᱾ ᱪᱮᱫ ᱠᱚ ᱢᱮᱱᱟ ᱠᱚ ᱱᱚᱣᱟ ᱠᱩᱴᱟᱹᱢᱮᱫ ᱫᱚᱵᱤᱱ? ᱠᱩᱴᱟᱹᱢᱮᱫ ᱫᱚᱵᱤᱱ, ᱚᱱᱟ ᱪᱮᱫ ᱠᱚ ᱢᱮᱱᱟ? ᱦᱮᱸ? ᱥᱤᱞᱵᱷᱚᱨ ᱠᱚᱪ᱾ ᱢᱮᱲᱦᱮᱫ ᱠᱚᱪ᱾ ᱦᱮᱸ? ᱥᱤᱞᱵᱷᱚᱨ ᱠᱚᱪ᱾ ᱮ ᱵᱟ, ᱚᱠᱟ ᱥᱮᱫ? ᱫᱮᱥᱤ ᱡᱩᱜᱟᱲ ᱪᱮ ᱱᱚᱝᱠᱟ ᱜᱮᱠᱚ ᱠᱚᱨᱟᱣᱟ ᱱᱚᱣᱟ ᱫᱚ? ᱫᱮᱥᱤ ᱡᱩᱜᱟᱲ᱾ ᱢᱟᱥᱮ, ᱟᱞᱚ ᱵᱟ᱾ ᱦᱟᱯᱟ᱾ ᱡᱟᱱᱟᱢ ᱚᱲᱟᱜ ᱨᱮᱭᱟᱜ ᱢᱟᱜᱽ ᱢᱟᱥ ᱯᱮᱲᱟ ᱨᱮᱭᱟᱜ ᱜᱩᱲ ᱯᱤᱴᱷᱟᱹᱧ ᱡᱚᱡᱚᱢ ᱠᱟᱱᱟ ᱛᱟᱵᱚ᱾ ᱵᱟᱹᱧ ᱪᱟᱵᱟ ᱟᱠᱟᱜᱼᱟ᱾ ᱟᱨ ᱵᱤᱞᱟᱹᱛᱤ ᱢᱟᱹᱨᱤᱪ ᱠᱚᱫᱚ ᱱᱟᱦᱟᱜ ᱯᱷᱟᱭᱱᱟᱞᱤ ᱜᱚᱫ ᱦᱩᱭ ᱟᱠᱟᱱᱟ ᱦᱟᱴ ᱵᱟᱠᱷᱨᱟ, ᱟᱨ ᱚᱞ ᱠᱚᱵᱤ ᱛᱟᱵᱚ ᱟᱹᱠᱷᱨᱤᱧ ᱜᱟᱱ ᱟᱠᱟᱱᱟ᱾ ᱟᱨ ᱢᱟᱱᱮ ᱦᱩᱰᱤᱧ ᱦᱩᱰᱤᱧ ᱠᱷᱚᱱ ᱜᱮ ᱦᱟᱲᱟᱢᱚᱜ ᱠᱟᱱᱟ, ᱚᱱᱟᱛᱮ ᱱᱟᱦᱟᱜ ᱛᱮᱦᱮᱧ ᱫᱚ ᱚᱞ ᱠᱚᱵᱤ ᱠᱤᱪᱷᱤ ᱜᱟᱱ ᱞᱤᱧ ᱤᱫᱤ ᱛᱚᱨᱟᱭᱟ᱾ ᱟᱨ ᱱᱚᱜᱼᱚᱭ ᱱᱚᱰᱮ ᱢᱮᱱᱟᱜᱼᱟ ᱯᱚᱴᱚᱢ ᱠᱚᱵᱤ, ᱚᱱᱟ ᱦᱚᱸ ᱟᱹᱠᱷᱨᱤᱧᱟ ᱵᱚ᱾ 10 ᱴᱟᱠᱟ ᱯᱤᱥ ᱪᱟᱹᱞᱩ ᱟᱠᱟᱱᱟ ᱛᱟᱵᱚ, ᱦᱩᱰᱤᱧᱮᱱ ᱢᱟᱨᱟᱝᱮᱱ 20 ᱴᱟᱠᱟ ᱠᱚᱛᱮ ᱠᱚ ᱵᱟᱝᱟᱜ ᱠᱟᱱᱟ᱾ ᱛᱚ 10 ᱴᱟᱠᱟ ᱯᱤᱥ ᱛᱮᱜᱮ ᱱᱟᱦᱟᱜ ᱟᱹᱠᱷᱨᱤᱧ ᱦᱩᱭᱩᱜᱼᱟ, ᱡᱟᱹᱥᱛᱤ ᱫᱚ ᱵᱟᱹᱞᱤᱧ ᱤᱫᱤᱭᱟ᱾ ᱜᱷᱟᱹᱴᱤ ᱪᱮᱛᱟᱱ, ᱢᱟᱱᱮ ᱜᱷᱟᱹᱴᱤ ᱞᱟᱛᱟᱨ ᱠᱷᱚᱱ ᱛᱟᱵᱚ ᱟᱹᱰᱤ ᱜᱟᱱ ᱢᱟᱞ ᱦᱤᱡᱩᱜ ᱠᱟᱱᱟ, ᱟᱹᱜᱩᱭᱮᱫᱼᱟ ᱠᱚ ᱰᱷᱮᱨ ᱰᱷᱮᱨ ᱜᱟᱹᱰᱤ ᱛᱮ, ᱚᱱᱟᱛᱮ 5-6ᱴᱤ ᱜᱮ ᱱᱟᱦᱟᱜ ᱤᱫᱤ ᱦᱩᱭᱩᱜᱼᱟ᱾ ᱰᱷᱮᱨ ᱤᱫᱤ ᱞᱮᱠᱷᱟᱱ ᱛᱟᱵᱚ ᱜᱚᱨᱚᱵ ᱠᱟᱱᱟ ᱠᱚ ᱠᱤᱨᱤᱧ ᱠᱚ, ᱵᱟᱠᱚ ᱠᱚᱭᱚᱜᱮᱜᱼᱟ᱾ ᱦᱮᱸ, ᱢᱟᱨᱦᱚᱠ ᱢᱟᱨᱦᱚᱠ ᱤᱫᱤ ᱦᱩᱭᱩᱜᱼᱟ᱾ ᱮᱦᱚᱵ ᱨᱮ ᱛᱟᱵᱚ ᱯᱚᱴᱚᱢ ᱠᱚᱵᱤ ᱜᱮᱫ ᱦᱩᱭᱩᱜᱼᱟ, ᱵᱟᱠᱷᱟᱱ ᱚᱞ ᱠᱚᱵᱤ ᱠᱚ ᱛᱮᱱ ᱦᱚᱪᱚᱜᱼᱟ᱾ ᱚᱱᱟᱛᱮ ᱱᱚᱜᱼᱚᱭ ᱱᱟᱦᱟᱜ ᱟᱞᱮ ᱥᱮᱫ ᱫᱚ ᱱᱚᱣᱟ ᱫᱚ ᱛᱟᱵᱚ ᱫᱟᱛᱨᱚᱢ ᱠᱚ ᱢᱮᱱᱟ, ᱟᱯᱮ ᱥᱮᱫ ᱱᱟᱦᱟᱜ ᱪᱮᱫ ᱠᱚ ᱢᱮᱱᱟ? ᱟᱫᱷᱟ ᱥᱮᱫ ᱫᱚ ᱠᱟᱹᱴᱨᱤ ᱠᱚ ᱪᱮᱫ ᱠᱚᱪᱚ ᱠᱚ ᱢᱮᱱᱟ᱾ ᱛᱚ ᱴᱷᱤᱠ ᱜᱮᱭᱟ, ᱱᱩᱠᱩ ᱢᱟᱲᱟᱝ ᱵᱚᱱ ᱜᱮᱫ ᱞᱮᱠᱚ ᱜᱮ᱾ ᱟᱨ ᱵᱟᱦᱟ ᱛᱟᱵᱚ ᱛᱤᱱᱟᱹᱜ ᱴᱚᱯ ᱧᱮᱞᱚᱜ ᱠᱟᱱᱟ ᱦᱟᱱᱮ᱾ ᱛᱟᱡᱟ ᱵᱤᱞᱟᱹᱛᱤ ᱜᱟᱡᱟᱲ ᱨᱮ ᱰᱟᱞᱤᱭᱟ ᱵᱟᱦᱟ᱾ ᱱᱩᱠᱩ ᱵᱤᱫᱚ ᱱᱮᱱ ᱛᱤᱨᱤᱡ ᱛᱤᱨᱤᱡ ᱜᱚᱫ ᱟᱠᱟᱱᱟ ᱠᱚ ᱱᱟᱦᱟᱜ᱾ ᱩᱱᱠᱩ ᱫᱚ ᱦᱟᱴ ᱤᱛᱟᱹ ᱠᱟᱱᱟ ᱠᱚ ᱟᱵᱚᱨᱮᱱ, ᱟᱵᱚ ᱫᱚ ᱵᱟᱵᱚ ᱤᱛᱟᱹ ᱞᱮᱫ ᱠᱚᱣᱟ, ᱦᱟᱴ ᱤᱛᱟᱹ ᱜᱮ ᱠᱤᱨᱤᱧ ᱦᱩᱭ ᱞᱮᱱᱟ᱾ ᱟᱨ ᱱᱚᱣᱟ ᱞᱟᱭᱤᱱ ᱨᱮ ᱛᱤᱱᱟᱹᱜ ᱜᱟᱱ ᱢᱮᱱᱟᱜ ᱠᱚᱣᱟ, ᱛᱚ ᱧᱮᱞ ᱜᱮ, ᱧᱮᱞ ᱟᱛᱮᱱ ᱛᱟᱵᱚ ᱢᱟᱨᱟᱝ ᱢᱟᱨᱟᱝ ᱠᱚ ᱜᱮᱫ ᱦᱩᱭᱩᱜᱼᱟ᱾ ᱟᱨ ᱛᱤᱱᱟᱹᱜ ᱜᱟᱱ ᱦᱟᱸᱜ ᱤᱧ ᱜᱮᱫᱮᱫ ᱠᱚᱣᱟ, ᱱᱟᱦᱟᱜ ᱤᱧ ᱫᱮᱠᱷᱟᱣ ᱟᱯᱮᱭᱟ᱾ ᱜᱮᱫ ᱦᱩᱭ ᱠᱮᱫ ᱠᱚᱣᱟᱹᱧ ᱛᱟᱵᱚ ᱚᱞ ᱠᱚᱵᱤ, ᱮᱠ, ᱫᱩᱭ, ᱛᱤᱱ, ᱪᱟᱨ, ᱯᱟᱸᱪ, ᱪᱷᱚᱴᱤ᱾ ᱧᱮᱞ ᱜᱮ ᱱᱟᱦᱟᱜ ᱥᱩᱵᱤᱫᱷᱟ ᱚᱥᱩᱵᱤᱫᱷᱟ ᱧᱮᱞ ᱟᱛᱮ ᱱᱟᱦᱟᱜ 5 ᱴᱟᱠᱟ ᱵᱟᱠᱷᱟᱱ 10 ᱴᱟᱠᱟ ᱜᱮ ᱱᱟᱦᱟᱜ ᱟᱹᱠᱷᱨᱤᱧ ᱦᱩᱭᱩᱜᱼᱟ᱾ ᱡᱩᱫᱤ ᱥᱟᱥᱛᱟ ᱜᱮ ᱠᱷᱟᱱ 5 ᱴᱟᱠᱟ, ᱟᱨ ᱡᱩᱫᱤ ᱢᱟᱨᱦᱚᱜ ᱜᱮ ᱠᱷᱟᱱ ᱱᱟᱦᱟᱜ 10 ᱴᱟᱠᱟ᱾ ᱦᱩᱰᱤᱧ ᱦᱚᱸ ᱛᱟᱵᱚ ᱦᱩᱰᱤᱧ ᱥᱟᱭᱤᱡᱽ ᱫᱷᱟᱨᱟ ᱠᱟᱱᱟ ᱠᱚ ᱥᱮ, ᱚᱱᱟᱛᱮ ᱡᱟᱹᱥᱛᱤ ᱫᱚᱨ ᱦᱚᱸ ᱵᱟᱝ ᱜᱟᱱᱚᱜᱼᱟ᱾ ᱟᱨ ᱱᱤᱛᱚᱝ ᱫᱚ ᱥᱤᱫᱟᱹᱧ ᱫᱷᱩᱱᱤᱭᱟᱹ ᱥᱟᱠᱟᱢ᱾ ᱞᱟᱹᱴᱩ ᱜᱚᱫ ᱟᱠᱟᱱᱟ ᱛᱟᱵᱚ, ᱟᱹᱠᱷᱨᱤᱧ ᱞᱟᱭᱤᱠ ᱜᱟᱱ ᱜᱚᱫ ᱟᱠᱟᱱᱟ, ᱟᱹᱠᱷᱨᱤᱧ ᱱᱟᱦᱟᱜ ᱜᱟᱱ ᱜᱚᱫ ᱟᱠᱟᱱᱟ᱾ ᱟᱹᱠᱷᱨᱤᱧ ᱟᱵᱚ ᱛᱮᱦᱮᱧ ᱫᱚ, ᱵᱩᱦᱱᱤᱭᱟᱵᱚ᱾ ᱟᱨ ᱥᱟᱥᱛᱟ ᱫᱷᱟᱨᱟ ᱜᱮᱠᱚ ᱚᱰᱚᱠᱮᱜᱼᱟ ᱛᱟᱵᱚ, ᱢᱚᱴᱟ ᱢᱚᱴᱟ ᱠᱚ ᱛᱚᱞ ᱠᱟᱜ ᱠᱟᱱᱟ, ᱟᱲᱟᱜ ᱛᱚᱞ ᱞᱮᱠᱟ᱾ ᱱᱮᱜᱼᱮ ᱱᱚᱰᱮᱱᱟᱜ ᱱᱤᱱᱟᱹᱜ ᱥᱮᱬᱟ ᱜᱚᱫ ᱟᱠᱟᱱᱟ ᱱᱟᱦᱟᱜ, ᱜᱟᱱᱚᱜᱼᱟ᱾ 5-6ᱴᱤ ᱛᱚᱞ ᱤᱫᱤ ᱦᱩᱭᱩᱜᱼᱟ, ᱰᱷᱮᱨ ᱫᱚ ᱵᱟᱝ᱾ ᱚᱲᱟᱜ ᱠᱷᱚᱱ ᱛᱟᱵᱚ ᱟᱹᱠᱷᱨᱤᱧᱚᱜ ᱠᱟᱱ ᱫᱚ, ᱵᱟᱠᱷᱟᱱ ᱚᱲᱟᱜ ᱨᱮᱱ ᱜᱚᱦᱨᱟ ᱠᱚ ᱵᱮᱠᱟᱨᱚᱜᱼᱟ᱾ ᱛᱟᱵᱚ ᱫᱟᱜ ᱫᱩᱞ ᱦᱚᱸ ᱪᱟᱹᱞᱩ ᱟᱠᱟᱱᱟ᱾ ᱚᱱᱛᱮ ᱫᱚ ᱵᱮᱸᱜᱟᱲ ᱥᱮᱫ ᱫᱚ ᱫᱩᱞ ᱦᱩᱭᱱᱟ᱾ ᱟᱨ ᱦᱚᱞᱟ ᱢᱟᱦᱫᱮᱨ ᱛᱟᱦᱮᱱ ᱞᱮ ᱠᱚᱰᱟᱱ ᱚᱪᱚ ᱞᱮᱫ ᱠᱚᱣᱟ, ᱟᱨ ᱫᱟᱜ ᱵᱟᱝ ᱫᱩᱞ ᱞᱮᱱᱠᱷᱟᱱ ᱜᱩᱡᱩᱜᱼᱟ ᱛᱟᱵᱚ᱾ ᱚᱱᱟᱛᱮ ᱫᱟᱜ ᱥᱟᱯᱞᱟᱭ ᱦᱚᱸ ᱪᱟᱹᱞᱩ ᱟᱠᱟᱱᱟ, ᱱᱚᱛᱮ ᱥᱤᱫ ᱵᱟᱲᱟ ᱦᱚᱸ ᱪᱟᱹᱞᱩ ᱟᱠᱟᱱᱟ᱾ ᱟᱨ ᱱᱚᱣᱟ ᱯᱮᱸᱭᱟᱡᱽ ᱫᱚ ᱪᱤᱠᱟᱹ ᱫᱩᱨᱵᱚᱞ ᱫᱷᱟᱨᱟᱭᱮᱱᱟ ᱛᱟᱵᱚ ᱱᱤᱭᱟᱹ ᱫᱷᱟᱣ? ᱟᱲᱟᱜ ᱜᱮ, ᱯᱮᱸᱭᱟᱡᱽ ᱟᱲᱟᱜ ᱜᱮ ᱵᱟᱞᱮ ᱟᱹᱠᱷᱨᱤᱧ ᱫᱟᱲᱮᱭᱟᱫᱟ, ᱵᱟᱞᱮ ᱜᱟᱱ ᱞᱮᱜᱼᱟ᱾ ᱦᱩᱭ ᱠᱮᱜᱼᱟ ᱞᱮ ᱛᱟᱵᱚ ᱛᱩᱫ ᱵᱟᱲᱟ, ᱜᱚᱫ ᱵᱟᱲᱟ, ᱥᱤᱫ ᱵᱟᱲᱟ, ᱫᱤᱯᱤᱞ ᱟᱠᱟᱫ᱾ ᱜᱚᱜ ᱢᱟ ᱠᱚᱥᱴᱚ ᱵᱩᱡᱷᱟᱹᱜᱼᱟ, ᱫᱤᱯᱤᱞ ᱫᱚ ᱥᱚᱦᱚᱡ ᱫᱷᱟᱨᱟᱧ ᱵᱩᱡᱷᱟᱹᱣᱟ, ᱚᱱᱟᱛᱤᱧ ᱫᱤᱯᱤᱞ ᱠᱮᱫ ᱛᱟᱵᱚᱱ᱾ ᱥᱮᱫᱟᱭ ᱚᱱᱟ ᱪᱮᱫ ᱠᱚ ᱢᱮᱛᱟᱜᱼᱟ, ᱦᱟᱥᱟ ᱠᱚ ᱵᱟᱹᱞᱤ ᱠᱚᱧ ᱫᱤᱯᱤᱞ ᱯᱟᱹᱨᱠᱟᱹᱣ ᱠᱟᱱᱟ ᱛᱚ᱾ ᱥᱟᱹᱨᱤ ᱜᱮ? ᱦᱳᱭ᱾ ᱴᱨᱟᱠᱴᱚᱨ ᱨᱮᱞᱮ ᱵᱷᱟᱹᱨᱤ ᱫᱚ ᱛᱟᱦᱮᱱ᱾ ᱦᱮᱸ? ᱴᱨᱟᱠᱴᱚᱨ ᱨᱮᱞᱮ ᱵᱷᱟᱹᱨᱤ ᱫᱚ ᱛᱟᱦᱮᱸᱫ, ᱮᱱᱠᱷᱟᱱ ᱫᱚ ᱵᱚᱦᱚᱜ ᱨᱮᱜᱮ ᱫᱤᱯᱤᱞ ᱦᱩᱭᱩᱜᱼᱟ᱾ ᱜᱚᱜ ᱯᱟᱹᱨᱠᱟᱹᱣ᱾ ᱠᱮᱴᱮᱡ ᱧᱚᱜ ᱠᱟᱱᱟ ᱚᱱᱟᱛᱮ ᱵᱚᱦᱚᱜ ᱫᱚ᱾ ᱟᱪᱪᱷᱟ, ᱴᱷᱤᱠ ᱜᱮᱭᱟ᱾ ᱱᱟᱞᱮ ᱦᱟᱴ ᱛᱮ ᱱᱚᱜᱼᱚᱭ ᱱᱚᱝᱠᱟ ᱞᱩᱠ ᱛᱮ ᱛᱮᱦᱮᱧ ᱫᱚ ᱪᱟᱞᱟᱣ ᱦᱩᱭᱩᱜ ᱠᱟᱱᱟ ᱥᱟᱱᱛᱟᱲ ᱞᱮᱠᱟ᱾ ᱟᱨ ᱩᱱᱤ ᱪᱷᱟᱹᱛᱤᱠ ᱦᱩᱭᱱᱟ, ᱥᱮᱴᱮᱨ ᱠᱟᱛᱮ ᱵᱟᱹᱵᱩ ᱟᱡ ᱟᱭᱳ ᱛᱟᱹᱠᱤᱱ ᱫᱚ, ᱵᱟᱹᱵᱩ ᱟᱭᱳ ᱛᱟᱹᱠᱤᱱ ᱫᱚ ᱛᱟᱵᱚᱱ ᱫᱩᱲᱩᱵ ᱟᱠᱟᱱᱟ ᱠᱤᱱ, ᱫᱷᱩᱱᱤᱭᱟᱹ ᱠᱚᱠᱤᱱ ᱛᱚᱞ ᱫᱟᱲᱮᱭᱟᱜᱼᱟ᱾ ᱯᱩᱨᱟᱹ ᱛᱮᱦᱮᱧ ᱫᱚ ᱞᱟᱞ ᱞᱟᱞ ᱴᱚᱢᱟᱴᱳ᱾ ᱵᱤᱞᱟᱹᱛᱤ ᱜᱮ᱾ ᱦᱳᱭ, ᱵᱤᱞᱟᱹᱛᱤ ᱜᱮ᱾ ᱟᱨ ᱫᱷᱩᱱᱤᱭᱟᱹ᱾ ᱛᱤᱱᱟᱹᱜ ᱮᱱᱛᱮ? ᱟᱨ ᱱᱤᱱᱟᱹᱜ? 4 ᱠᱮᱡᱤ? 5 ᱴᱟᱠᱟ ᱤᱱᱟᱹᱜ ᱦᱚᱸ᱾ 4 ᱠᱮᱡᱤ? ᱤᱱᱟᱹᱜ ᱜᱮ᱾ ᱟᱨ ᱱᱚᱣᱟ ᱫᱚ ᱦᱩᱭᱩᱜ ᱠᱟᱱᱟ ᱳᱞ ᱠᱚᱯᱤ, ᱚᱱᱟ ᱫᱚ ᱯᱟᱲᱚᱝ ᱟᱲᱟᱜ, ᱢᱩᱞᱟᱹ ᱫᱟ, ᱯᱚᱴᱚᱢ ᱠᱚᱯᱤ᱾ ᱤᱱᱟᱹᱜ ᱜᱮ ᱛᱮᱦᱮᱧᱟᱜ ᱟᱭᱴᱮᱢ᱾ ᱱᱚᱝᱠᱟ ᱛᱟᱵᱚᱱᱟ, ᱟᱹᱣᱨᱤ ᱠᱚ ᱦᱤᱡᱩᱜᱼᱟ ᱦᱚᱲ ᱠᱚᱫᱚ, ᱯᱷᱟᱸᱠᱟ ᱯᱷᱟᱸᱠᱟ ᱜᱮ᱾ ᱛᱮᱦᱮᱧ ᱫᱚ ᱛᱟᱵᱚ ᱫᱚᱥᱟᱨ ᱫᱤᱱ ᱠᱟᱱᱟ, ᱦᱚᱞᱟ ᱫᱚ ᱦᱟᱴ ᱨᱮᱜᱮ ᱵᱟᱥᱟᱭᱮᱱᱟ ᱵᱞᱚᱜ ᱠᱚ ᱛᱟᱵᱚ, ᱦᱮᱡ ᱟᱛᱮᱱ ᱵᱟᱞᱮ ᱠᱚᱨᱟᱣ ᱞᱮᱜᱼᱟ᱾ ᱟᱨ ᱱᱟᱥᱮᱱᱟᱜ ᱯᱨᱚᱵᱞᱮᱢ ᱦᱩᱭ ᱧᱚᱜ ᱮᱱᱟ, ᱚᱱᱟᱛᱮ ᱱᱟᱦᱟᱜ ᱵᱷᱤᱰᱤᱭᱳ ᱠᱚ ᱵᱟᱭ ᱵᱮᱱᱟᱣ ᱥᱟᱱᱟ ᱠᱮᱫ ᱞᱮ ᱛᱟᱵᱚ᱾ ᱚᱱᱟ ᱯᱨᱚᱵᱞᱮᱢ ᱫᱚ ᱱᱟᱦᱟᱜ ᱛᱟᱭᱚᱢ ᱛᱤᱧ ᱞᱟᱹᱭ ᱟᱯᱮᱭᱟ, ᱛᱮᱦᱮᱧ ᱫᱚ ᱵᱟᱹᱧ ᱞᱟᱹᱭ ᱟᱯᱮᱭᱟ᱾ ᱟᱨ ᱱᱤᱛᱚᱝ ᱦᱚᱸ ᱛᱟᱵᱚ ᱱᱚᱜᱼᱚᱭ ᱱᱟᱦᱟᱜ 11ᱴᱟ ᱥᱟᱰᱮ ᱠᱟᱱᱟ, ᱴᱟᱭᱤᱢ ᱜᱮ ᱵᱟᱝ ᱧᱟᱢ ᱦᱩᱭ ᱞᱮᱱᱟ ᱛᱟᱦᱮᱱ, ᱯᱩᱨᱟᱹ ᱵᱤᱡᱤ ᱨᱮ ᱛᱟᱦᱮᱸ ᱦᱩᱭᱩᱜ ᱠᱟᱱ ᱛᱟᱦᱮᱱᱟ᱾ ᱟᱨ ᱚᱱᱮ ᱛᱟᱵᱚ ᱱᱤᱛᱚᱝ ᱚᱱᱟ ᱜᱨᱩᱯ ᱯᱟᱹᱪᱷᱞᱟᱹ ᱨᱮ ᱠᱟᱹᱡ ᱫᱟᱹᱲ ᱧᱚᱜ ᱦᱩᱭᱩᱜ ᱠᱟᱱᱟ᱾ ᱱᱚᱜᱼᱚᱭ ᱡᱟᱦᱟᱸ ᱠᱚ ᱢᱮᱱᱮᱫᱼᱟ SHG group, ᱤᱧ ᱛᱟᱵᱚ ᱵᱟᱹᱧ ᱜᱨᱩᱯ ᱟᱠᱟᱱᱟ, ᱟᱫᱚ ᱚᱱᱟ ᱯᱟᱹᱪᱷᱞᱟᱹ ᱨᱮ ᱠᱟᱹᱡ ᱫᱟᱹᱲ ᱧᱚᱜ ᱦᱩᱭᱩᱜ ᱠᱟᱱᱟ, ᱵᱩᱡᱷᱟᱹᱣ ᱵᱟᱲᱟ ᱧᱚᱜ ᱦᱩᱭᱩᱜ ᱠᱟᱱᱟ ᱚᱠᱚᱭ ᱠᱚᱠᱚ ᱜᱨᱩᱯᱚᱜᱼᱟ ᱵᱟᱠᱚ ᱜᱨᱩᱯᱚᱜᱼᱟ᱾ ᱜᱨᱩᱯ ᱥᱟᱱᱟ ᱠᱟᱱᱟ ᱛᱟᱵᱚ ᱱᱤᱛᱚᱜ ᱢᱟ ᱟᱹᱰᱤ ᱡᱳᱨ ᱥᱚᱨᱠᱟᱨ ᱠᱚ ᱜᱨᱩᱯ ᱵᱟᱞᱟ ᱜᱮ ᱡᱚᱛᱚᱣᱟᱜ ᱱᱤᱡᱩᱠᱛᱤ ᱠᱚ ᱧᱟᱢᱮᱜᱼᱟ᱾ ᱚᱱᱟᱛᱮ ᱱᱟᱦᱟᱜ ᱜᱨᱩᱯ ᱧᱚᱜ ᱠᱟᱜ ᱠᱷᱟᱱ ᱛᱟᱵᱚ, ᱞᱟᱴᱷᱟ ᱧᱚᱜ ᱠᱚᱜ ᱠᱷᱟᱱ ᱥᱚᱨᱠᱟᱨ ᱴᱷᱮᱱ, ᱤᱱᱟᱹ ᱫᱚ ᱞᱮᱠᱷᱟ ᱧᱟᱢ ᱵᱚᱱᱟᱭ᱾ ᱤᱱᱠᱟᱹ ᱛᱮᱢᱟᱭ ᱞᱮᱠᱷᱟᱭᱮᱫ ᱵᱚᱱ ᱜᱮᱭᱟᱭ, ᱡᱚᱱᱚᱜᱚᱬᱚᱱᱟ ᱦᱩᱭᱩᱜ ᱠᱟᱱᱟ ᱢᱟᱱᱮ ᱞᱮᱠᱷᱟᱭᱮᱫ ᱵᱚᱱ ᱜᱮᱭᱟᱭ᱾ ᱮᱱ ᱨᱮᱦᱚᱸ ᱟᱨ ᱜᱨᱩᱯ ᱯᱟᱥᱴᱟ ᱥᱮᱫ ᱠᱷᱚᱱ ᱛᱟᱵᱚ ᱟᱹᱰᱤᱜᱟᱱ ᱪᱟᱹᱠᱨᱤ ᱠᱚ ᱱᱚᱠᱨᱤ ᱠᱚ ᱧᱟᱢᱚᱜ ᱠᱟᱱᱟ᱾ ᱟᱫᱚ ᱚᱞ ᱠᱚᱜᱼᱟ ᱵᱚ, ᱟᱨ ᱡᱩᱫᱤ ᱚᱱᱟ ᱠᱚᱨᱮ ᱵᱟᱵᱚ ᱜᱨᱩᱯ ᱯᱷᱨᱩᱯ ᱠᱚᱨᱮ ᱵᱟᱵᱚ ᱢᱮᱥᱟ ᱠᱚᱜᱼᱟ, ᱮᱱᱠᱷᱟᱱ ᱫᱚ ᱚᱞ ᱨᱮᱭᱟᱜ ᱵᱷᱮᱞᱩ ᱛᱟᱵᱚ ᱵᱟᱭ ᱛᱟᱦᱮᱱᱟ ᱛᱟᱵᱚ᱾ ᱚᱱᱟᱛᱮ ᱱᱟᱦᱟᱜ ᱠᱟᱹᱡ ᱚᱱᱟ ᱯᱟᱹᱪᱷᱞᱟᱹ ᱨᱮ ᱠᱟᱹᱡ ᱛᱚᱱᱚ ᱜᱷᱚᱱᱚ ᱧᱚᱜ ᱦᱩᱭᱩᱜ ᱠᱟᱱᱟ᱾ ᱟᱨ ᱱᱤᱛᱚᱝ ᱫᱚᱞᱤᱧ ᱫᱩᱲᱩᱵ ᱧᱟᱯᱟᱢ ᱟᱠᱟᱱᱟ, ᱵᱚᱜᱚᱡ ᱵᱟᱵᱟ ᱥᱟᱶ ᱪᱟᱞᱟᱣ ᱞᱮᱱᱟ ᱛᱟᱦᱮᱱ ᱰᱤᱭᱩᱴᱤ, ᱥᱤᱭᱳᱜ ᱮ ᱪᱟᱞᱟᱣ ᱞᱮᱱᱟ ᱛᱟᱵᱚ ᱯᱟᱣᱟᱨ ᱴᱮᱞᱚᱨ ᱛᱮ᱾ ᱪᱮᱫ ᱜᱚᱢ ᱥᱤ ᱠᱮᱜᱼᱟ? ᱵᱟᱹᱫᱽ ᱪᱮ ᱪᱮᱫ? ᱵᱟᱹᱫᱽ᱾ ᱵᱟᱹᱫᱽ᱾ ᱪᱮᱫ ᱠᱚ ᱡᱚᱱᱟᱜ ᱠᱚ ᱪᱟᱥ ᱞᱟᱹᱜᱤᱫ ᱱᱟ ᱯᱟᱞᱮ? 1 ᱜᱷᱚᱱᱴᱟ ᱨᱮ ᱛᱤᱱᱟᱹᱜ ᱮᱢ ᱤᱫᱤᱭᱟ ᱟᱢ ᱫᱚ? 700 ᱴᱟᱠᱟ᱾ ᱟᱨ 1 ᱜᱷᱚᱱᱴᱟ ᱨᱮ 700 ᱴᱟᱠᱟ ᱤᱫᱤᱭᱟ ᱛᱟᱵᱚ ᱵᱚᱜᱚᱡ ᱵᱟᱵᱟ ᱫᱚ᱾ ᱥᱤ ᱜᱚᱫ ᱠᱮᱜᱼᱟᱭ ᱢᱤᱫᱴᱟᱝ ᱵᱟᱹᱫᱽ ᱪᱮ ᱛᱤᱱᱟᱹᱜ ᱴᱤ? ᱵᱟᱨᱭᱟ᱾ ᱵᱟᱨᱭᱟ᱾ ᱱᱚᱰᱮ ᱟᱹᱛᱩ ᱨᱮᱜᱮ ᱛᱟᱵᱚ᱾ ᱟᱨ ᱵᱟᱹᱵᱩ ᱫᱚᱧ ᱡᱟᱹᱯᱤᱫ ᱦᱚᱴᱚ ᱟᱠᱟᱫᱮᱭᱟ, ᱱᱚᱜᱼᱚᱭ ᱚᱞᱰᱤᱝ ᱥᱮᱫ ᱨᱮ ᱦᱮᱡ ᱟᱛᱮ ᱯᱩᱨᱟᱹ ᱞᱮᱠᱷᱟ ᱞᱮᱠᱷᱤ ᱪᱟᱹᱞᱩ ᱟᱠᱟᱱᱟ᱾ ᱴᱟᱭᱤᱢ ᱠᱚ ᱪᱮᱫ ᱞᱮᱠᱟᱭ ᱦᱤᱥᱟᱹᱵᱮᱜᱼᱟᱭ, ᱦᱤᱥᱟᱹᱵ ᱜᱮ ᱵᱟᱭ ᱦᱤᱥᱟᱹᱵ ᱧᱟᱢᱮᱜᱼᱟ, ᱛᱤᱱᱟᱹᱜ ᱢᱤᱱᱤᱴ ᱮ ᱥᱤ ᱠᱮᱜᱼᱟ ᱪᱮ ᱛᱤᱱᱟᱹᱜ ᱜᱷᱚᱱᱴᱟ᱾ ᱟᱨ ᱱᱤᱭᱟᱹ ᱵᱟᱨᱥᱤᱧ ᱛᱟᱵᱚ ᱵᱷᱤᱭᱩᱡᱽ ᱠᱚ ᱯᱩᱨᱟᱹ ᱰᱟᱣᱩᱱ ᱟᱠᱟᱱᱟ᱾ ᱟᱹᱞᱤᱧᱟᱜ ᱵᱷᱩᱞ ᱦᱚᱸ ᱛᱟᱦᱮᱱ ᱠᱟᱱ ᱜᱮᱭᱟ, ᱴᱷᱤᱠ ᱴᱟᱭᱤᱢ ᱨᱮ ᱵᱷᱤᱰᱤᱭᱳ ᱵᱟᱹᱞᱤᱧ ᱟᱹᱜᱩ ᱫᱟᱲᱮᱭᱟᱜ ᱠᱟᱱᱟ᱾ ᱟᱨ ᱚᱲᱟᱜ ᱨᱮᱭᱟᱜ ᱠᱟᱹᱢᱤ ᱠᱚᱦᱚᱸ ᱧᱮᱞ ᱦᱩᱭᱩᱜ ᱠᱟᱱᱟ ᱛᱟᱵᱚ, ᱪᱟᱥᱵᱟᱥ ᱠᱚᱦᱚᱸ ᱧᱮᱞ ᱦᱩᱭᱩᱜ ᱠᱟᱱᱟ ᱵᱟᱜᱟᱱ ᱨᱮ, ᱚᱱᱟᱛᱮ ᱱᱟᱦᱟᱜ ᱴᱷᱤᱠ ᱴᱟᱭᱤᱢ ᱨᱮ ᱵᱷᱤᱰᱤᱭᱳ ᱦᱚᱸ ᱵᱟᱹᱞᱤᱧ ᱟᱹᱜᱩ ᱫᱟᱲᱮᱭᱟᱜ ᱠᱟᱱᱟ᱾ ᱟᱨ ᱫᱤᱱ ᱫᱚ ᱛᱟᱵᱚ ᱚᱲᱟᱜ ᱨᱮᱜᱮ ᱛᱟᱦᱮᱸ ᱦᱩᱭᱩᱜ ᱠᱟᱱᱟ ᱥᱮ, ᱠᱚᱱᱴᱮᱱᱴ ᱠᱚᱦᱚᱸ ᱵᱟᱭ ᱧᱟᱢᱚᱜ ᱠᱟᱱᱟ᱾ ᱟᱨ ᱫᱤᱱ ᱜᱮ ᱚᱲᱟᱜ ᱨᱮᱭᱟᱜ ᱵᱞᱚᱜ, ᱫᱤᱱ ᱜᱮ ᱚᱲᱟᱜ ᱨᱮᱭᱟᱜ ᱠᱚᱱᱴᱮᱱᱴ ᱠᱚ ᱟᱯᱮ ᱦᱚᱸ ᱧᱮᱞᱛᱮ ᱵᱳᱨᱤᱝ ᱜᱮᱯᱮ ᱵᱩᱡᱷᱟᱹᱣᱮᱫᱼᱟ ᱯᱟᱞᱮᱱ᱾ ᱛᱚ ᱴᱟᱭᱤᱢ ᱜᱮ ᱵᱟᱝ ᱧᱟᱢᱚᱜ ᱠᱟᱱᱟ ᱵᱟᱨᱦᱮ ᱥᱮᱫ ᱫᱟᱬᱟᱱ ᱞᱟᱹᱜᱤᱫ᱾ ᱛᱚ ᱪᱮᱥᱴᱟ ᱫᱚ ᱱᱟᱦᱟᱜ ᱪᱟᱹᱞᱩ ᱟᱠᱟᱱ ᱜᱮᱭᱟ, ᱛᱚ ᱛᱤᱥ ᱪᱚ ᱥᱟᱠᱥᱮᱥᱚᱜᱼᱟ ᱚᱱᱟ ᱦᱚᱸ᱾ ᱟᱫᱚᱧ ᱛᱮᱦᱮᱧ ᱠᱷᱚᱱ ᱫᱚ ᱢᱚᱱᱮᱧ ᱜᱚᱴᱟᱣ ᱠᱮᱫᱼᱟ ᱛᱟᱵᱚ 5-6 ᱢᱤᱱᱤᱴ ᱨᱮᱦᱚᱸ ᱵᱷᱤᱰᱤᱭᱳ ᱠᱚᱨᱟᱣ ᱠᱟᱛᱮᱱ ᱟᱯᱞᱳᱰ ᱦᱩᱭᱩᱜᱼᱟ ᱴᱟᱭᱤᱢ ᱨᱮ᱾ ᱟᱫᱚ ᱪᱮᱫ ᱪᱤᱠᱟᱹᱜ ᱠᱟᱱᱟ, ᱫᱤᱱ ᱜᱤᱧ ᱢᱮᱱᱮᱫᱼᱟ ᱴᱟᱭᱤᱢ ᱨᱤᱧ ᱟᱯᱞᱳᱰᱟ, ᱴᱟᱭᱤᱢ ᱨᱤᱧ ᱟᱯᱞᱳᱰᱟ, ᱛᱤᱠᱤᱱ ᱟᱹᱪᱩᱨ ᱩᱛᱟᱹᱨᱮᱫ ᱜᱤᱭᱟᱹᱧ᱾ ᱡᱚᱢ ᱧᱩ ᱦᱚᱸ ᱴᱷᱤᱠ ᱥᱮ ᱵᱟᱝ ᱦᱩᱭ ᱫᱟᱲᱮᱭᱟᱜ ᱠᱟᱱᱟ, ᱪᱮᱫ ᱦᱚᱸ ᱵᱟᱝ᱾ ᱚᱱᱮ ᱚᱱᱠᱟ ᱛᱟᱵᱚ ᱯᱨᱚᱵᱞᱮᱢ ᱠᱚᱧ ᱞᱟᱹᱭᱟᱫ ᱯᱮᱭᱟ᱾ ᱱᱚᱜᱼᱚ ᱱᱚᱝᱠᱟ ᱚᱱᱟ ᱯᱟᱹᱪᱷᱞᱟᱹ ᱨᱮ ᱫᱟᱹᱲ ᱧᱚᱜ ᱦᱩᱭᱩᱜ ᱠᱟᱱᱟ, ᱦᱟᱯᱮ ᱜᱨᱩᱯ ᱯᱟᱹᱪᱷᱞᱟᱹ ᱨᱮ᱾ ᱟᱨ ᱛᱤᱱᱟᱹᱜ ᱫᱤᱱ ᱱᱟᱦᱟᱜ ᱞᱟᱜᱟᱜ ᱠᱟᱱᱟ, ᱜᱨᱩᱯ, ᱱᱟᱣᱟ ᱜᱨᱩᱯ ᱞᱮ ᱵᱮᱱᱟᱣᱮᱫᱼᱟ ᱛᱟᱵᱚ, SHG group ᱜᱮ ᱱᱟᱦᱟᱜ᱾ ᱟᱨ ᱡᱚᱛᱚᱣᱟᱜ ᱛᱟᱵᱚ ᱛᱮᱦᱮᱧ ᱫᱚ ᱱᱟᱦᱟᱜ ᱟᱞᱮ ᱥᱮᱫ ᱦᱮᱡ ᱮᱱᱟ ᱛᱟᱵᱚ ᱥᱚᱨᱜᱚᱰᱟ GP, ᱪᱚᱲᱦᱮ ᱯᱟᱦᱟᱲᱤ GP, Lakshmi ᱵᱚᱥ, ᱱᱚᱵᱤᱱ ᱦᱟᱲᱟᱢ ᱡᱟᱦᱟᱸᱭ ᱮᱢᱚᱜ ᱠᱟᱱᱟ, ᱥᱚᱨᱤ, ᱱᱚᱵᱤᱱ ᱥᱚᱨᱠᱟᱨ᱾ ᱦᱳᱭ, ᱚᱱᱟ ᱦᱟᱲᱟᱢ ᱦᱟᱲᱟᱢ ᱜᱤᱧ ᱯᱟᱹᱨᱠᱟᱹᱣ ᱟᱠᱟᱱᱟ, ᱦᱟᱲᱟᱢ ᱜᱮᱭᱟ, ᱜᱚᱲᱚᱢ ᱦᱟᱲᱟᱢ ᱞᱮᱠᱟᱧ ᱧᱮᱞᱮᱭᱟ, ᱛᱚ ᱚᱱᱟᱛᱮ ᱦᱟᱲᱟᱢ ᱜᱤᱧ ᱢᱮᱱ ᱠᱟᱫᱟ᱾ ᱛᱚ ᱦᱳᱭ ᱛᱟᱵᱚᱱ, ᱟᱞᱮ ᱥᱮᱱ ᱫᱚ ᱛᱮᱦᱮᱧ ᱠᱷᱚᱱ ᱱᱟᱦᱟᱜ ᱵᱚᱥ ᱟᱫᱚ ᱟᱹᱣᱨᱤ ᱪᱟᱞᱟᱜᱼᱟ, ᱯᱚᱧᱪᱟᱭᱮᱛ ᱥᱮᱱ ᱟᱠᱟᱱᱟ, ᱵᱟᱪᱮ ᱜᱚ? ᱴᱨᱟᱭ ᱞᱮᱜᱼᱟᱭ᱾ ᱴᱨᱟᱭ ᱞᱮᱜᱼᱟᱭ, ᱦᱳᱭ᱾ ᱨᱟᱥᱛᱟ ᱠᱚ ᱚᱠᱟ ᱞᱮᱠᱟᱱᱟ? ᱦᱳᱭ, ᱪᱮᱠᱤᱝ ᱪᱟᱹᱞᱩ ᱟᱠᱟᱱᱟ᱾ ᱛᱚ ᱜᱟᱯᱟ ᱠᱷᱚᱱ ᱫᱚ ᱱᱟᱦᱟᱜ ᱪᱟᱹᱞᱩᱭᱟᱠᱚ ᱪᱚᱲᱦᱮ ᱯᱟᱦᱟᱲᱤ GP ᱟᱨ ᱥᱚᱨᱜᱚᱰᱟ GP, ᱞᱳᱦᱟᱥᱮᱲᱟ GP ᱠᱷᱚᱱ ᱥᱤᱫᱷᱟᱹ ᱵᱤᱡᱮᱛᱟᱲᱟ ᱵᱞᱚᱠ᱾ ᱟᱨ ᱚᱱᱟ ᱨᱮᱭᱟᱜ ᱯᱷᱮᱥᱤᱞᱤᱴᱤ ᱛᱟᱵᱚ ᱢᱮᱱᱟᱜᱼᱟ, ᱠᱩᱲᱤ ᱠᱚᱫᱚ 5 ᱴᱟᱠᱟ ᱛᱮ ᱥᱮᱱ ᱫᱟᱲᱮᱭᱟᱜᱼᱟ ᱠᱚ, ᱟᱨ ᱥᱠᱩᱞ ᱜᱤᱫᱽᱨᱟᱹ ᱠᱚᱫᱚ 5 ᱴᱟᱠᱟ ᱛᱮ, ᱟᱨ ᱠᱚᱲᱟ ᱦᱚᱯᱚᱱ ᱠᱚᱫᱚ ᱡᱟᱦᱟᱸ ᱛᱤᱱᱟᱹᱜ ᱯᱨᱟᱭᱵᱷᱮᱴ ᱵᱚᱥ ᱠᱚᱨᱮ ᱯᱩᱭᱥᱟᱹ ᱠᱚ ᱮᱢᱮᱜᱼᱟ, ᱤᱱᱟᱹᱜ ᱜᱮᱠᱚ ᱮᱢᱟ᱾ ᱚᱱᱟ ᱫᱚ ᱪᱮᱫ ᱠᱷᱟᱹᱛᱤᱨ ᱥᱚᱨᱠᱟᱨᱮ ᱱᱤᱭᱚᱢ ᱠᱟᱜᱼᱟ, ᱚᱱᱟ ᱫᱚ ᱵᱟᱹᱧ ᱵᱟᱰᱟᱭᱟ᱾ ᱡᱚᱛᱚᱣᱟᱜ ᱯᱷᱮᱥᱤᱞᱤᱴᱤ ᱛᱟᱵᱚ ᱱᱮᱛᱟᱨ ᱫᱚ ᱠᱩᱲᱤ ᱜᱮ ᱡᱟᱹᱥᱛᱤ ᱮᱢᱟ ᱠᱚ ᱠᱟᱱᱟ, ᱠᱚᱲᱟ ᱫᱚ ᱩᱱᱟᱹᱜ ᱫᱚ ᱵᱟᱝᱟ᱾ ᱮᱱᱛᱮ ᱡᱟ, ᱦᱳᱭ᱾ ᱛᱚ ᱚᱠᱚᱭ ᱠᱚ ᱱᱟᱦᱟᱜ ᱛᱟᱵᱚ ᱚᱞ ᱯᱟᱲᱦᱟᱣ ᱧᱚᱜ ᱟᱠᱟᱱᱟ ᱯᱮ +2 ᱫᱷᱟᱹᱨᱤᱡ ᱨᱮᱦᱚᱸ, ᱩᱱᱠᱩ ᱫᱚ ᱱᱤᱦᱟᱹᱛᱤ ᱜᱨᱩᱯ ᱨᱮ ᱢᱮᱥᱟᱜ ᱢᱟ, ᱱᱤᱛᱚᱝ ᱫᱚ ᱱᱤᱦᱟᱹᱛᱤ ᱜᱮ ᱫᱚᱨᱠᱟᱨ ᱠᱟᱱᱟ᱾ 2-3 ᱴᱟᱠᱟ ᱧᱟᱢᱚᱜᱼᱟ ᱵᱟᱪᱮ᱾ ᱞᱳᱠᱟᱞ ᱨᱮ ᱠᱟᱹᱢᱤ ᱵᱟᱲᱟ ᱠᱟᱛᱮ᱾ ᱦᱳᱭ, ᱞᱳᱠᱟᱞ ᱨᱮ ᱠᱟᱹᱢᱤ ᱵᱟᱲᱟ ᱠᱟᱛᱮᱫ᱾ ᱛᱚ ᱤᱧ ᱦᱚᱸ ᱛᱟᱯᱚ ᱢᱟᱲᱟᱝ ᱢᱟ ᱱᱚᱵᱤᱱ ᱥᱚᱨᱠᱟᱨ ᱛᱟᱦᱮᱸ ᱠᱟᱱ ᱵᱷᱳᱨ ᱱᱟᱜ᱾ ᱦᱳᱭ, ᱟᱡ ᱛᱟᱦᱮᱸ ᱠᱟᱱ ᱯᱚᱨᱮ ᱫᱚ ᱦᱩᱭᱩᱜᱼᱟ ᱪᱮ ᱵᱟᱭ ᱦᱩᱭᱩᱜᱼᱟ, ᱚᱱᱟ ᱫᱚ ᱱᱟᱜ ᱪᱷᱟᱲᱚ ᱛᱟᱵᱚᱱ᱾ ᱦᱳᱭ, ᱟᱡ ᱛᱟᱦᱮᱱ ᱵᱷᱳᱨ ᱱᱟᱦᱟᱜ ᱡᱟᱦᱟᱸ ᱛᱤᱱᱟᱹᱜ ᱜᱮ ᱤᱱᱠᱟᱢ ᱢᱟᱵᱚ᱾ ᱟᱨ ᱟᱞᱮ ᱟᱹᱛᱩ ᱨᱮ ᱛᱟᱵᱚ ᱚᱱᱠᱟ ᱮᱱᱜᱮᱡᱽ, ᱢᱟᱱᱮ ᱪᱮᱫ ᱤᱧ ᱢᱮᱛᱟᱢᱟ, ᱪᱮᱫ ᱤᱧ ᱢᱮᱛᱟᱢᱟᱧ ᱢᱮᱱᱮᱫᱼᱟ, ᱪᱮᱫ ᱤᱧ ᱢᱮᱛᱟ ᱯᱮᱭᱟ, ᱚᱱᱠᱟ ᱮᱰᱩᱠᱮᱴᱮᱰ ᱪᱮ? ᱮᱰᱩᱠᱮᱴᱮᱰ ᱫᱚ ᱵᱟᱝᱟ᱾ ᱤᱭᱟᱹ ᱜᱮ ᱠᱷᱟᱹᱞᱤ ᱜᱮ ᱵᱟᱝ ᱛᱟᱦᱮᱸ ᱠᱟᱱᱟ, ᱢᱟᱱᱮ ᱜᱨᱩᱯ ᱪᱟᱵᱟ ᱞᱮᱱᱟ ᱠᱚ, ᱱᱟᱣᱟ ᱜᱨᱩᱯ ᱢᱤᱫᱴᱟᱝ ᱠᱚ ᱵᱮᱱᱟᱣ ᱠᱮᱜᱼᱟ᱾ ᱩᱱ ᱡᱚᱦᱚᱜ ᱦᱚᱸ ᱛᱟᱵᱚ ᱤᱧ ᱵᱟᱹᱧ ᱴᱷᱤᱠᱟᱹ ᱧᱟᱢᱟ ᱱᱟ, ᱩᱱ ᱡᱚᱦᱚᱜ ᱦᱚᱸ ᱜᱨᱩᱯ ᱮᱱᱟ ᱠᱚ᱾ ᱟᱫᱚ ᱱᱤᱛᱚᱝ ᱫᱚ ᱤᱧ ᱛᱮᱫ ᱛᱮ ᱫᱟᱹᱲ ᱵᱟᱲᱟ ᱧᱚᱜ ᱦᱩᱭᱩᱜ ᱠᱟᱱᱟ, ᱤᱧ ᱜᱤᱧ ᱯᱟᱱᱛᱮ ᱵᱟᱲᱟ ᱧᱚᱜᱮᱫ ᱠᱚᱣᱟ ᱥᱚ ᱤᱪᱪᱷᱟ ᱛᱮᱜᱮ, ᱡᱚᱵᱚᱨ ᱡᱚᱥᱛᱤ ᱛᱮᱫᱚ ᱵᱟᱝᱟ ᱛᱟᱵᱚ᱾ ᱛᱚ ᱱᱚᱜᱼᱚᱭ ᱱᱚᱝᱠᱟ ᱱᱟᱦᱟᱜ ᱛᱮᱦᱮᱧᱟᱜ ᱵᱞᱚᱜ ᱫᱚ᱾ ᱟᱢ ᱪᱮᱫ ᱮᱢ ᱢᱮᱱ ᱧᱚᱜᱟ? ᱢᱮᱥᱮᱡᱽ ᱡᱟᱣᱨᱟ ᱠᱮᱫ ᱛᱟᱵᱚᱱ᱾ ᱛᱤᱱᱟᱹᱜ ᱦᱩᱭᱱᱟ? 74 ᱢᱤᱱᱤᱴ ᱤᱧ ᱥᱤ ᱠᱮᱫ ᱛᱟᱵᱚᱱ᱾ 74 ᱢᱟᱱᱮ ᱯᱮ ᱵᱩᱡᱷᱟᱹᱜ ᱠᱟᱱᱟ ᱡᱟᱦᱟᱸ 74 ᱛᱟᱵᱚᱱ᱾ 7 ᱨᱮ 4, 74᱾ ᱮᱱᱠᱷᱟᱱ ᱛᱤᱱᱟᱹᱜ ᱯᱩᱭᱥᱟᱹ ᱦᱩᱭᱱᱟ? ᱵᱤᱥᱛᱤ ᱵᱟᱝ, 863 ᱴᱟᱠᱟ᱾ ᱴᱷᱤᱠ ᱜᱮᱭᱟ᱾ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ᱾ ᱟᱞᱚᱯᱮ ᱟᱹᱲᱤᱥᱚᱜᱼᱟ ᱛᱟᱵᱚᱱ, ᱱᱤᱭᱟᱹ ᱵᱟᱨᱥᱤᱧ ᱱᱚᱝᱠᱟ ᱜᱮ ᱴᱷᱟᱠᱟ ᱴᱷᱩᱠᱩᱨ ᱪᱟᱹᱞᱩ ᱠᱚᱜ ᱠᱟᱱᱟ᱾ ᱟᱨ ᱰᱮᱞᱤ ᱵᱞᱚᱜᱥ ᱢᱟ ᱟᱹᱜᱩ ᱢᱟ ᱱᱤᱦᱟᱹᱛ ᱫᱚᱨᱠᱟᱨ ᱠᱟᱱᱟ, ᱟᱨ ᱰᱮᱞᱤ ᱠᱚᱱᱴᱮᱱᱴ ᱦᱚᱸ ᱵᱟᱭ ᱧᱟᱢᱚᱜ ᱠᱟᱱᱟ ᱛᱟᱵᱚᱱ᱾ ᱚᱲᱟᱜ ᱨᱮ ᱛᱟᱦᱮᱸ ᱦᱟᱛᱮᱱ᱾ ᱛᱚ ᱱᱮᱠᱥᱴ ᱵᱞᱚᱜ ᱨᱮ ᱧᱟᱯᱟᱢ ᱵᱚ, ᱛᱮᱦᱮᱧ ᱞᱟᱹᱜᱤᱫ ᱫᱚ ᱡᱚᱦᱟᱨ ᱜᱮ, ᱵᱟᱭ ᱵᱟᱭ᱾